Welcome to my new vlog ᱡᱚᱴᱟ ᱠᱚ, ᱟᱨ ᱢᱤᱫᱴᱟᱝ ᱵᱞᱚᱜ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱞᱤᱯᱤ ᱜᱷᱩᱴᱩ ᱵᱚᱱ ᱦᱮᱡ ᱟᱠᱟᱱᱟ ᱯᱟᱨᱟ ᱡᱤᱞ ᱡᱚᱢ, ᱦᱚᱞᱟ ᱦᱩᱭᱩᱜ ᱠᱟᱱᱟ, ᱟᱫᱚ ᱛᱮᱦᱮᱧ ᱫᱚ ᱞᱟᱥᱴ ᱠᱟᱱᱟ ᱱᱟᱦᱟᱜ᱾ ᱟᱨ ᱛᱮᱦᱮᱧ ᱫᱚ ᱟᱹᱛᱩ ᱨᱮᱜᱮ ᱱᱟᱦᱟᱜ ᱵᱚᱱ ᱫᱟᱬᱟ ᱵᱟᱲᱟ ᱧᱚᱜᱟ, ᱪᱮᱫ ᱞᱮᱠᱟ ᱦᱚᱲ ᱠᱚᱠᱚ ᱵᱷᱤᱲ ᱟᱠᱟᱱᱟ ᱱᱟᱦᱟᱜ ᱛᱟᱵᱚᱱ᱾ ᱟᱨ ᱱᱚᱛᱮ ᱱᱟᱦᱟᱜ ᱦᱮᱡ ᱟᱠᱟᱱᱟ ᱵᱚᱱ, ᱱᱚᱛᱮ ᱦᱚᱲ ᱠᱚ ᱩᱱᱠᱩ ᱢᱟᱠᱚ ᱯᱮᱲᱟ ᱠᱚᱢᱟ ᱱᱚᱣᱟ ᱠᱚᱨᱮ ᱱᱟᱦᱟᱜ ᱠᱚ ᱫᱟᱬᱟ ᱵᱟᱲᱟᱭ ᱠᱟᱱᱟ ᱛᱟᱵᱚᱱ ᱟᱹᱰᱤ ᱡᱳᱨ ᱜᱮ᱾ ᱟᱨ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ, ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ ᱪᱮ᱾ ᱟᱨ ᱱᱚᱛᱮ ᱜᱟᱰᱟ ᱥᱮᱫ ᱞᱤᱧ ᱦᱮᱡ ᱧᱚᱜ ᱟᱠᱟᱱᱟ ᱱᱟᱥᱮᱱᱟᱜ, ᱟᱨ ᱟᱹᱛᱩ ᱥᱮᱫ ᱱᱟᱦᱟᱜ ᱵᱚᱱ ᱵᱚᱞᱚᱱᱟ ᱱᱤᱛᱚᱜ᱾ ᱟᱨ ᱛᱟᱭᱚᱢ ᱛᱮ ᱱᱟᱦᱟᱜ ᱥᱯᱚᱴ ᱨᱮᱭᱟᱜ ᱫᱚ ᱟᱨ ᱢᱤᱫᱴᱟᱝ ᱵᱞᱚᱜ ᱨᱮ ᱱᱟᱦᱟᱜ ᱤᱧ ᱫᱮᱠᱷᱟᱣ ᱟᱯᱮᱭᱟ, ᱦᱮᱸ ᱪᱮ᱾ ᱟᱨ ᱱᱚᱰᱮ ᱫᱚ ᱯᱷᱳᱴᱳ ᱠᱷᱤᱪᱟᱹᱣ ᱠᱚᱠᱚ ᱦᱮᱡ ᱵᱟᱲᱟ ᱟᱠᱟᱱᱟ ᱞᱟᱹᱴᱩ ᱞᱟᱹᱴᱩ ᱠᱟᱨ ᱠᱚᱛᱮ, ᱧᱮᱞ ᱫᱟᱲᱮᱭᱟᱠᱚ ᱠᱟᱱ ᱜᱮᱭᱟ ᱱᱟᱦᱟᱜ ᱵᱚᱱ, ᱦᱮᱸ ᱪᱮ᱾ ᱟᱨ ᱫᱮᱞᱟ ᱛᱚᱵᱮ ᱵᱞᱚᱜ ᱨᱮᱜᱮ ᱞᱟᱥᱴ ᱫᱷᱟᱹᱨᱤᱡ ᱛᱟᱦᱮᱸ ᱠᱚᱜ ᱯᱮ ᱱᱟᱦᱟᱜ, ᱦᱮᱸ ᱪᱮ᱾ ᱱᱤᱛᱚᱜ ᱫᱚ ᱱᱟᱦᱟᱜ ᱟᱹᱛᱩ ᱵᱚᱞᱚ ᱦᱩᱭᱩᱜ ᱠᱟᱱᱟ ᱛᱟᱵᱚᱱ, ᱟᱨ ᱟᱹᱛᱩ ᱨᱮᱜᱮ ᱤᱱᱡᱚᱭ ᱢᱟ, ᱦᱮᱸ ᱪᱮ᱾ ᱛᱤᱱᱟᱹᱜ ᱦᱚᱲ, ᱟᱨ ᱦᱚᱞᱟ ᱢᱟ ᱵᱟᱵᱚᱱ ᱦᱮᱡ ᱟᱠᱟᱱᱟ ᱟᱹᱛᱩ᱾ ᱱᱚᱝᱠᱟ ᱜᱮ ᱱᱟᱦᱟᱜ ᱛᱟᱵᱚᱱ ᱦᱚᱲ ᱠᱚᱧ ᱫᱮᱠᱷᱟᱣ ᱵᱟᱲᱟ ᱟᱯᱮ ᱠᱟᱱᱟ᱾ ᱱᱤᱡᱮᱨᱟᱜ ᱯᱷᱮᱥ ᱫᱚ ᱱᱟᱦᱟᱜ ᱡᱟᱹᱥᱛᱤ ᱵᱟᱹᱧ ᱫᱮᱠᱷᱟᱣᱟ, ᱦᱚᱲ ᱜᱤᱧ ᱫᱮᱠᱷᱟᱣ ᱯᱮᱭᱟ, ᱦᱮᱸ ᱪᱮ᱾ ᱟᱹᱛᱩ ᱱᱤᱛᱚᱜ ᱛᱮᱦᱮᱧ ᱫᱚᱵᱚᱱ ᱫᱟᱬᱟᱭᱟ ᱪᱮ, ᱪᱤᱠᱟᱹᱛᱮ ᱪᱮ ᱦᱚᱞᱟ ᱢᱟ ᱱᱟᱦᱟᱜ ᱵᱟᱨᱦᱮ ᱨᱮ ᱯᱟᱨᱟ ᱡᱤᱞ ᱡᱚᱢ ᱦᱩᱭᱮᱱᱟ, ᱟᱨ ᱥᱟᱸᱜᱮ ᱫᱷᱟᱨᱟ ᱜᱮ ᱱᱟᱦᱟᱜ ᱠᱚ ᱦᱮᱡ ᱟᱠᱟᱱᱟ ᱛᱟᱵᱚᱱ ᱯᱮᱲᱟ ᱠᱚᱫᱚ᱾ ᱟᱨ ᱱᱤᱛᱚᱜ ᱫᱚ ᱱᱟᱦᱟᱜ ᱠᱚ ᱨᱩᱣᱟᱹᱲ ᱤᱫᱤᱭᱟ, ᱠᱚᱢ ᱠᱚᱢ ᱛᱮᱠᱚ ᱨᱩᱣᱟᱹᱲ ᱤᱫᱤᱭᱟ᱾ ᱟᱨ ᱮᱱᱮᱡ ᱠᱚᱫᱚ ᱱᱟᱦᱟᱜ ᱛᱤᱱ ᱨᱮᱪᱚ ᱢᱮᱱᱟᱜᱼᱟ, ᱟᱨ ᱥᱯᱚᱴ ᱠᱚ ᱱᱟᱦᱟᱜ ᱦᱩᱭᱩᱜᱼᱟ᱾ ᱟᱨ ᱜᱟᱹᱰᱤ ᱫᱚ ᱱᱟᱦᱟᱜ ᱛᱟᱵᱚᱱ ᱱᱚᱛᱮ ᱨᱮᱜᱮ ᱞᱤᱧ ᱯᱟᱨᱠᱤᱝ ᱟᱠᱟᱫ, ᱧᱮᱞ ᱫᱟᱲᱮᱭᱟᱜ ᱠᱟᱱ ᱜᱮᱭᱟ ᱵᱚᱱ᱾ ᱱᱚᱜᱼᱚᱭ ᱱᱚᱰᱮ ᱱᱟᱦᱟᱜ ᱵᱚᱱ ᱯᱟᱨᱠᱤᱝ ᱦᱚᱴᱚ ᱟᱠᱟᱫ ᱛᱟᱵᱚᱱ ᱜᱟᱹᱰᱤ ᱫᱚ MT ᱥᱩᱨ ᱨᱮ, ᱧᱮᱞ ᱠᱟᱜ ᱢᱟ᱾ ᱟᱨ ᱛᱟᱦᱮᱱ ᱢᱟ, ᱟᱞᱚ ᱧᱩᱨᱩᱜ ᱢᱟ᱾ ᱟᱨ ᱫᱮᱞᱟ ᱵᱞᱚᱜ ᱨᱮᱜᱮ ᱠᱚᱱᱴᱤᱱᱤᱭᱩ ᱛᱟᱦᱮᱸ ᱠᱚᱜ ᱯᱮ, ᱟᱹᱛᱩ ᱜᱤᱧ ᱫᱮᱠᱷᱟᱣ ᱟᱯᱮ ᱠᱟᱱᱟ ᱱᱟᱦᱟᱜ, ᱦᱮᱸ ᱪᱮ᱾ ᱟᱨ ᱫᱷᱤᱱᱟᱹᱝ ᱜᱮ ᱱᱟᱦᱟᱜ ᱠᱚ ᱮᱱᱮᱡ ᱜᱮ ᱪᱚᱝ, ᱮᱱᱮᱡ ᱜᱮ ᱱᱟᱦᱟᱜ ᱠᱚ, ᱛᱮᱦᱮᱧ ᱫᱚ ᱟᱹᱰᱤ ᱡᱳᱨ ᱜᱮᱠᱚ ᱮᱱᱮᱡᱟ᱾ ᱠᱩᱲᱤ ᱠᱚ ᱧᱮᱞ ᱠᱚᱯᱮ, ᱠᱚᱲᱟ ᱠᱚ ᱦᱚᱞᱟ ᱠᱚ ᱡᱚᱢ ᱟᱠᱟᱫ ᱟᱹᱰᱤ ᱡᱳᱨ᱾ ᱦᱚᱞᱟ ᱫᱚ ᱵᱟᱠᱚ ᱡᱚᱢ ᱞᱟᱜᱼᱟ, ᱪᱤᱠᱟᱹᱛᱮ ᱪᱮ ᱫᱟᱜ ᱧᱩᱨ ᱠᱮᱜᱼᱟᱭ ᱪᱮ, ᱮᱱᱠᱷᱟᱱ ᱫᱚ ᱵᱟᱨᱦᱮ ᱨᱮ ᱤᱱᱟᱹᱜ ᱵᱮᱥ ᱴᱷᱤᱠ ᱵᱟᱭ ᱦᱩᱭ ᱞᱮᱱᱟ᱾ ᱵᱟᱨᱦᱮ ᱨᱮᱭᱟᱜ ᱟᱞᱟᱜᱽ ᱨᱟᱹᱥᱠᱟᱹ ᱛᱟᱦᱮᱸ ᱠᱚᱜᱼᱟ ᱟᱨ ᱵᱷᱤᱛᱤᱨ ᱨᱮ ᱦᱩᱱᱟᱹᱝ ᱟᱞᱟᱜᱽ ᱨᱟᱹᱥᱠᱟᱹ᱾ ᱟᱫᱚ ᱥᱮᱨᱮᱧ ᱡᱟᱦᱟᱸ ᱨᱮ ᱱᱟᱦᱟᱜ ᱠᱚ ᱪᱟᱹᱞᱩᱭᱟ, ᱚᱸᱰᱮ ᱫᱚ ᱱᱟᱦᱟᱜ ᱵᱮᱥ ᱴᱷᱤᱠ ᱫᱚ ᱵᱟᱹᱧ ᱠᱮᱢᱮᱨᱟ ᱠᱚᱣᱟ ᱱᱟᱦᱟᱜ, ᱡᱚᱛᱚ ᱚᱰᱤᱭᱮᱱᱥ ᱠᱚᱜᱮ ᱵᱟᱰᱟᱭ ᱠᱟᱜ ᱢᱟ, ᱟᱵᱚᱨᱮᱱ ᱠᱚᱢ ᱥᱚᱢ ᱚᱰᱤᱭᱮᱱᱥ ᱨᱮ᱾ ᱡᱟᱦᱟᱸᱭ ᱪᱮ ᱵᱟᱠᱷᱟᱱ ᱠᱚ ᱟᱹᱲᱤᱥᱚᱜᱼᱟ, ᱢᱟ ᱟᱹᱲᱤᱥ ᱫᱚ ᱪᱮᱫ, ᱵᱟᱠᱷᱟᱱ ᱦᱟᱯᱮ ᱟᱹᱲᱤᱥᱚᱜᱼᱟ, ᱵᱟᱭ ᱠᱮᱢᱮᱨᱟ ᱞᱟᱜᱼᱟ, ᱚᱸᱰᱮ ᱠᱚᱯᱤᱨᱟᱭᱤᱴ ᱠᱞᱮᱢ ᱧᱩᱨᱩᱜᱼᱟ ᱪᱮ, ᱡᱟᱦᱟᱸ ᱯᱷᱳᱴᱳ ᱨᱮ ᱪᱮ, ᱚᱸᱰᱮ ᱫᱚ ᱱᱟᱦᱟᱜ ᱵᱟᱹᱧ ᱠᱮᱢᱮᱨᱟᱭᱟ᱾ ᱟᱨ ᱱᱚᱣᱟ ᱢᱩᱥᱠᱤᱞᱟ, ᱱᱚᱜᱼᱚᱭ ᱱᱚᱣᱟ ᱥᱩᱢᱩᱝ ᱠᱮᱢᱮᱨᱟ ᱢᱩᱥᱠᱤᱞᱟ, ᱪᱤᱠᱟᱹᱛᱮ ᱡᱮ ᱠᱚᱯᱤᱨᱟᱭᱤᱴ ᱠᱞᱮᱢ ᱧᱩᱨᱩᱜᱼᱟ ᱪᱮ, ᱥᱮᱨᱮᱧ ᱠᱚ ᱪᱟᱹᱞᱩ ᱠᱚᱜᱼᱟ, ᱡᱟᱦᱟᱸ ᱯᱷᱳᱴᱳ ᱨᱮ ᱪᱮ, ᱵᱮᱥ ᱫᱚ ᱱᱟᱦᱟᱜ ᱵᱟᱭ ᱤᱭᱟᱹᱜᱼᱟ᱾ ᱟᱨ ᱠᱚ ᱥᱟᱯᱲᱟᱣ ᱠᱟᱱᱟ ᱱᱟᱦᱟᱜ, ᱟᱹᱰᱤ ᱡᱳᱨ ᱠᱚ ᱥᱟᱯᱲᱟᱣ ᱤᱫᱤᱜ ᱠᱟᱱᱟ ᱠᱩᱲᱤ ᱜᱤᱫᱽᱨᱟᱹ ᱠᱚ᱾ ᱟᱨ ᱮᱱᱮᱡ ᱨᱮᱭᱟᱜ ᱞᱟᱹᱜᱤᱫ ᱱᱟᱦᱟᱜ᱾ ᱱᱚᱝᱠᱟᱱᱟᱜ ᱟᱹᱛᱩ ᱨᱮᱠᱚ ᱵᱷᱤᱲ ᱟᱠᱟᱱᱟ ᱛᱟᱵᱚᱱ, ᱟᱨ ᱛᱟᱞᱟ ᱛᱟᱞᱟ ᱨᱮ ᱫᱚᱠᱟᱱ ᱵᱟᱲᱟ ᱟᱠᱟᱫ ᱠᱚ ᱱᱟᱦᱟᱜ, ᱟᱨ ᱱᱤᱛᱚᱜ ᱢᱟ ᱱᱟᱦᱟᱜ ᱠᱚ ᱦᱤᱡᱩᱜ ᱠᱟᱱᱟ ᱦᱚᱲ ᱠᱚ᱾ ᱩᱱᱠᱩ ᱠᱚ ᱪᱟᱞᱟᱜ ᱠᱟᱱᱟ, ᱟᱨ ᱢᱤᱫᱴᱟᱝ ᱟᱹᱛᱩ ᱱᱟᱦᱟᱜ ᱵᱚᱱ ᱪᱟᱞᱟᱜᱼᱟ, ᱦᱮᱸ ᱪᱮ? ᱟᱨ ᱵᱟᱨᱭᱟ ᱯᱮᱭᱟ ᱟᱹᱛᱩ ᱢᱮᱱᱟᱜᱼᱟ ᱚᱱᱛᱮ ᱜᱮ ᱱᱟᱦᱟᱜ, ᱟᱨ ᱥᱯᱚᱴ ᱨᱮᱫᱚ ᱮᱴᱟᱜ ᱥᱮᱨᱮᱧ ᱨᱮ ᱱᱟᱦᱟᱜ ᱵᱚᱱ ᱟᱯᱞᱳᱰᱟ ᱚᱱᱟ ᱫᱚ᱾ ᱵᱟᱝᱟ, ᱮᱴᱟᱜ ᱪᱮᱱᱮᱞ, ᱮᱴᱟᱜ ᱟᱨ ᱢᱤᱫᱴᱟᱝ ᱵᱷᱤᱰᱤᱭᱳ ᱨᱮ᱾ ᱱᱚᱣᱟ ᱫᱚ ᱱᱟᱦᱟᱜ ᱥᱤᱱᱜᱩ ᱫᱟᱫᱟ ᱛᱮᱠᱚ ᱚᱲᱟᱜ ᱠᱟᱱᱟ, ᱡᱟᱦᱟᱸ ᱪᱮ ᱧᱮᱞ ᱫᱟᱲᱮᱭᱟᱜ ᱠᱟᱱ ᱜᱮᱭᱟ ᱵᱚᱱ, ᱡᱟᱦᱟᱸ ᱠᱚ ᱯᱚᱛᱟᱣ ᱠᱟᱱᱟ, ᱤᱭᱩᱴᱩᱵᱽ ᱞᱳᱜᱳ ᱠᱚ ᱞᱟᱜᱟᱣ ᱠᱟᱜᱼᱟ᱾ ᱱᱚᱜᱼᱚᱭ ᱱᱚᱰᱮ ᱤᱭᱩᱴᱩᱵᱽ ᱞᱳᱜᱳ ᱠᱟᱱᱟ ᱱᱟᱦᱟᱜ, ᱟᱨ ᱱᱚᱝᱠᱟ ᱠᱚ ᱯᱚᱛᱟᱣ ᱟᱠᱟᱫ ᱛᱟᱵᱚᱱ᱾ ᱟᱨ ᱚᱱᱛᱮ ᱚᱲᱟᱜ ᱥᱮᱫ ᱢᱟ ᱱᱟᱦᱟᱜ ᱵᱟᱵᱚᱱ ᱵᱚᱞᱚ ᱫᱟᱲᱮᱭᱟᱜ ᱠᱟᱱᱟ ᱵᱷᱤᱛᱤᱨ ᱢᱟ, ᱟᱨ ᱱᱚᱛᱮ ᱵᱟᱦᱨᱮ ᱥᱮᱫ ᱠᱷᱚᱱ ᱜᱮᱵᱚᱱ ᱫᱮᱠᱷᱟᱣ ᱧᱚᱜᱟ᱾ ᱟᱫᱚ ᱚᱱᱛᱮ ᱛᱟᱠᱚ ᱱᱟᱦᱟᱜ ᱚᱲᱟᱜ ᱫᱚ ᱦᱮᱸ ᱪᱮ, ᱥᱤᱱᱜᱩ ᱫᱟᱫᱟ ᱛᱟᱠᱚᱣᱟᱜ᱾ ᱟᱨ ᱵᱟᱲᱟᱭ ᱠᱟᱛᱮ ᱜᱮ ᱟᱯᱮ ᱡᱚᱛᱚ ᱜᱮ ᱚᱰᱤᱭᱮᱱᱥ ᱠᱚ, ᱟᱨ ᱫᱮᱞᱟ ᱚᱱᱛᱮ ᱵᱚᱱ ᱫᱟᱬᱟ ᱢᱩᱪᱟᱹᱫ ᱨᱮᱜᱮ᱾ ᱟᱨ ᱱᱚᱣᱟ ᱫᱚ ᱱᱟᱦᱟᱜ ᱱᱤᱛᱚᱜ ᱫᱚ ᱥᱤᱝᱜᱩ ᱫᱟᱫᱟ ᱛᱟᱠᱚᱣᱟᱜ ᱟᱹᱛᱩ ᱜᱮ ᱱᱟᱦᱟᱜ ᱵᱚᱱ ᱫᱟᱬᱟᱱ ᱠᱟᱱᱟ᱾ ᱟᱨᱦᱚᱸ ᱮᱴᱟᱜ ᱥᱮᱱ ᱟᱨᱦᱚᱸ ᱢᱮᱱᱟᱜ ᱜᱮᱭᱟ ᱛᱟᱠᱚ ᱟᱹᱛᱩ ᱫᱚ ᱟᱹᱰᱤ ᱥᱟᱸᱜᱮ ᱜᱮ᱾ ᱟᱨ ᱱᱚᱣᱟ ᱫᱚ ᱥᱤᱝᱜᱩ ᱫᱟᱫᱟ ᱛᱟᱠᱚᱣᱟᱜ ᱴᱚᱞᱟ ᱜᱮ ᱱᱟᱦᱟᱜ, ᱦᱮᱸ ᱪᱮ᱾ ᱚᱱᱛᱮ ᱫᱚ ᱱᱟᱦᱟᱜ ᱢᱩᱪᱟᱹᱫ ᱮᱱᱟ᱾ ᱪᱟᱵᱟᱭᱮᱱᱟ ᱫᱟᱫᱟ᱾ ᱱᱟᱦᱟᱜ ᱮᱴᱟᱜ ᱴᱚᱞᱟ ᱵᱚᱱ ᱪᱟᱞᱟᱜ ᱠᱟᱱᱟ, ᱦᱮᱸ ᱪᱮ? ᱟᱨ ᱞᱟᱥᱴ ᱫᱷᱟᱹᱨᱤᱡ ᱛᱟᱦᱮᱱ ᱢᱟ ᱠᱚ ᱢᱟ ᱛᱟᱵᱚᱱ, ᱟᱨ ᱛᱤᱱᱟᱹᱜ ᱦᱚᱲ ᱠᱚ ᱵᱷᱤᱲ ᱠᱚᱜ ᱠᱟᱱᱟ ᱱᱚᱣᱟ ᱴᱚᱞᱟ ᱨᱮ, ᱚᱱᱟ ᱢᱟ ᱱᱟᱦᱟᱜ ᱵᱟᱵᱚᱱ ᱵᱟᱲᱟᱭᱟ᱾ ᱛᱚ ᱥᱤᱝᱜᱩ ᱫᱟᱫᱟ ᱛᱟᱠᱚᱣᱟᱜ ᱴᱚᱞᱟ ᱠᱷᱚᱱ ᱫᱚᱵᱚᱱ, ᱚᱸᱰᱮ ᱠᱷᱚᱱ ᱫᱚ ᱱᱟᱦᱟᱜ ᱵᱚᱱ ᱦᱮᱡ ᱟᱠᱟᱱᱟ, ᱱᱚᱣᱟ ᱴᱚᱞᱟ ᱱᱟᱦᱟᱜ ᱤᱧ ᱫᱮᱠᱷᱟᱣ ᱟᱯᱮ ᱠᱟᱱᱟ, ᱦᱮᱸ ᱪᱮ? ᱟᱨ ᱚᱱᱛᱮ ᱠᱷᱚᱱ ᱱᱟᱦᱟᱜ ᱥᱤᱝᱜᱩ ᱫᱟᱫᱟ ᱛᱟᱠᱚ ᱚᱲᱟᱜ ᱫᱚ ᱚᱱᱛᱮ ᱪᱟᱞᱟᱣ ᱟᱠᱟᱱᱟ ᱱᱟᱦᱟᱜ ᱛᱟᱵᱚᱱ, ᱚᱱᱠᱟᱛᱮ ᱥᱮᱱ ᱯᱟᱲᱟᱜᱼᱟ᱾ ᱟᱨ ᱫᱮᱞᱟ ᱵᱞᱚᱜ ᱨᱮᱜᱮ ᱠᱚᱱᱴᱤᱱᱤᱭᱩ ᱛᱟᱦᱮᱸ ᱧᱚᱜ ᱠᱚᱜ ᱢᱟ᱾ ᱱᱤᱛᱚᱜ ᱫᱚ ᱱᱟᱦᱟᱜ ᱱᱟᱣᱟ ᱴᱚᱞᱟ ᱠᱟᱱᱟ ᱱᱟᱦᱟᱜ, ᱚᱸᱰᱮ ᱱᱟᱦᱟᱜ ᱵᱚᱱ ᱵᱚᱞᱚᱱ ᱠᱟᱱᱟ ᱛᱟᱵᱚᱱ, ᱦᱮᱸ ᱪᱮ? ᱟᱨ ᱫᱤᱱᱟᱹᱢ ᱱᱟᱦᱟᱜ ᱥᱯᱚᱴ ᱧᱮᱞ ᱜᱮᱵᱚᱱ ᱪᱟᱞᱟᱜᱼᱟ᱾ ᱟᱨ ᱱᱚᱛᱮ ᱨᱮᱜᱮ ᱜᱟᱹᱰᱤ ᱫᱩᱧ ᱫᱚᱦᱚ ᱦᱚᱴᱚ ᱠᱟᱫᱟ, ᱪᱤᱠᱟᱹᱛᱮ ᱪᱮ ᱟᱨᱦᱚᱸ ᱦᱟᱱᱛᱮ ᱥᱮᱱ ᱟᱛᱮ ᱱᱚᱛᱮᱢ ᱦᱮᱡ ᱨᱩᱣᱟᱹᱲᱟ, ᱱᱚᱛᱮ ᱠᱷᱚᱱ ᱟᱨᱦᱚᱸ ᱦᱟᱱᱛᱮ᱾ ᱟᱨ ᱫᱮᱞᱟ ᱵᱞᱚᱜ ᱨᱮᱜᱮ ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱫᱮᱞᱟ ᱟᱹᱛᱩ ᱱᱟᱦᱟᱜ ᱵᱚᱱ ᱫᱟᱬᱟᱭᱮᱜᱼᱟ᱾ ᱟᱨ ᱡᱟᱹᱥᱛᱤ ᱢᱟ ᱱᱟᱦᱟᱜ ᱤᱧ ᱢᱟ ᱯᱷᱮᱥ ᱢᱟ ᱵᱟᱹᱧ ᱫᱮᱠᱷᱟᱣᱟ, ᱪᱤᱠᱟᱹᱛᱮ ᱪᱮ ᱦᱚᱲ ᱠᱚᱧ ᱫᱮᱠᱷᱟᱣ ᱵᱟᱲᱟ ᱧᱚᱜ ᱟᱯᱮ ᱠᱟᱱᱟ᱾ ᱫᱮᱞᱟ ᱫᱟᱫᱟ᱾ ᱚᱵᱚᱥᱥᱚ ᱦᱚᱞᱟ ᱫᱚ ᱟᱹᱰᱤ ᱡᱳᱨ ᱠᱚ ᱵᱷᱤᱲ ᱞᱮᱱᱟ, ᱫᱟᱜ ᱜᱮ ᱵᱮᱠᱟᱨ ᱟᱠᱟᱫ᱾ ᱟᱨ ᱱᱚᱜᱼᱚ ᱱᱚᱝᱠᱟ ᱠᱚ ᱯᱚᱛᱟᱣ ᱵᱟᱲᱟ ᱟᱠᱟᱫ ᱛᱟᱵᱚᱱ᱾ ᱧᱮᱞ ᱫᱟᱲᱮᱭᱟᱜ ᱠᱟᱱ ᱜᱮᱭᱟ ᱵᱚᱱ ᱪᱷᱟᱠ ᱪᱷᱟᱠ᱾ ᱪᱮᱠᱟᱛᱮ ᱡᱮ ᱯᱨᱟᱭᱤᱡᱽ ᱡᱤᱞ ᱡᱚᱢ ᱦᱩᱭᱩᱜ ᱠᱟᱱᱟ ᱪᱮ, ᱮᱱᱠᱷᱟᱱ ᱢᱟᱠᱚ ᱯᱚᱛᱟᱣ ᱜᱮᱭᱟ ᱱᱟᱦᱟᱜ᱾ ᱱᱤᱛᱚᱜ ᱫᱚ ᱱᱟᱦᱟᱜ ᱟᱨ ᱢᱤᱫᱴᱟᱝ ᱟᱹᱛᱩ ᱱᱟᱦᱟᱜ, ᱱᱚᱣᱟ ᱟᱹᱛᱩ ᱫᱚ ᱱᱟᱦᱟᱜ ᱵᱚᱱ ᱢᱩᱪᱟᱹᱫᱮᱜᱼᱟ᱾ ᱢᱮᱠᱥᱤᱢᱟᱢ ᱯᱮᱭᱟ ᱟᱹᱛᱩ ᱱᱟᱦᱟᱜ, ᱯᱮᱭᱟ ᱴᱚᱞᱟ ᱱᱟᱦᱟᱜ ᱵᱟᱰᱟᱭ ᱠᱟᱜ ᱢᱟ ᱛᱟᱵᱚᱱ, ᱯᱮᱭᱟ ᱴᱚᱞᱟ᱾ ᱟᱨ ᱥᱯᱳᱨᱴ ᱴᱚᱞᱟ ᱦᱚᱸ ᱢᱤᱫᱴᱟᱝ ᱢᱮᱱᱟᱜᱼᱟ ᱱᱟᱦᱟᱜ, ᱚᱱᱛᱮ ᱡᱟᱦᱟᱸ ᱥᱮᱫ ᱨᱮ ᱥᱯᱳᱨᱴ ᱦᱩᱭᱩᱜ ᱠᱟᱱᱟ ᱱᱟᱦᱟᱜ᱾ ᱟᱞᱚ ᱠᱚᱯᱤᱨᱟᱭᱤᱴᱚᱜ ᱢᱟ, ᱟᱹᱰᱤ ᱡᱤᱞᱤᱧ ᱠᱷᱚᱱ ᱵᱚᱱ ᱦᱮᱡ ᱟᱠᱟᱱᱟ, ᱫᱟᱭᱟ ᱜᱮ ᱵᱮᱪᱟᱨᱟ᱾ ᱟᱨ ᱠᱚᱯᱤᱨᱟᱭᱤᱴᱚᱜ ᱠᱷᱟᱱ ᱢᱟ ᱱᱟᱦᱟᱜ ᱵᱮᱠᱟᱨᱚᱜᱼᱟ᱾ ᱛᱚ ᱟᱞᱚ ᱠᱚᱯᱤᱨᱟᱭᱤᱴᱚᱜ ᱢᱟ ᱢᱮᱱᱛᱮ ᱤᱧ ᱪᱤᱱᱛᱟᱹᱭᱟ, ᱟᱥᱟᱜ ᱠᱟᱹᱱᱟᱹᱧ᱾ ᱱᱚᱰᱮ ᱱᱚᱰᱮ ᱫᱚ ᱱᱟᱦᱟᱜ ᱞᱤᱯᱤ ᱜᱷᱩᱴᱩ ᱵᱚᱞᱚᱱ ᱟᱹᱛᱩ ᱠᱟᱱᱟ ᱱᱟᱦᱟᱜ ᱛᱟᱵᱚᱱ, ᱵᱟᱲᱟᱭ ᱠᱟᱜ ᱢᱟ ᱟᱹᱛᱩ᱾ ᱟᱨ ᱥᱯᱚᱴ ᱚᱠᱟ ᱥᱮᱫ ᱦᱩᱭᱩᱜ ᱠᱟᱱᱟ, ᱚᱱᱟ ᱠᱟᱹᱡ ᱤᱧ ᱫᱮᱠᱷᱟᱣ ᱧᱚᱜ ᱟᱯᱮᱭᱟ᱾ ᱚᱰᱚᱠᱮᱱ, ᱟᱨ ᱱᱚᱜᱼᱚᱭ ᱛᱮ ᱱᱚᱣᱟ ᱫᱚ ᱱᱟᱦᱟᱜ ᱥᱯᱚᱴ ᱴᱚᱞᱟ ᱠᱟᱱᱟ ᱛᱟᱵᱚᱱ᱾ ᱱᱚᱛᱮ ᱫᱚ ᱤᱱᱟᱹᱜ ᱵᱟᱠᱚ ᱥᱟᱡᱟᱣ ᱠᱟᱱᱟ, ᱵᱟᱲᱟᱭ ᱠᱟᱜ ᱢᱟ᱾ ᱟᱨ ᱠᱩᱥᱤᱭᱟᱜ ᱠᱷᱟᱱ ᱯᱮ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ᱾ ᱱᱚᱰᱮ ᱜᱮ ᱱᱟᱦᱟᱜ ᱱᱚᱣᱟ ᱵᱷᱤᱰᱤᱭᱳ ᱫᱚᱵᱚᱱ ᱮᱱᱰ ᱠᱟᱜ ᱠᱟᱱᱟ᱾ ᱟᱨ ᱢᱤᱫᱴᱟᱝ ᱵᱞᱚᱜ ᱨᱮ ᱚᱱᱠᱟ ᱜᱮ ᱱᱟᱦᱟᱜ ᱵᱚᱱ ᱧᱟᱯᱟᱢᱟ ᱞᱤᱯᱤ ᱜᱷᱩᱴᱩ ᱨᱮᱭᱟᱜ ᱜᱮ᱾ ᱟᱨ ᱛᱮᱦᱮᱧ ᱫᱚ ᱱᱟᱦᱟᱜ ᱥᱯᱚᱴ ᱦᱩᱭᱩᱜ ᱠᱟᱱᱟ, ᱟᱫᱚ ᱛᱤᱱᱟᱹᱜ ᱦᱚᱲ ᱥᱤᱝᱜᱟᱨ ᱠᱚ ᱱᱟᱦᱟᱜ ᱠᱚ ᱦᱤᱡᱩᱜ ᱠᱟᱱᱟ ᱛᱟᱵᱚᱱ, ᱡᱟᱦᱟᱸ ᱡᱮ ᱤᱭᱩᱴᱩᱵᱽ ᱯᱷᱮᱢᱤᱞᱤ ᱠᱷᱚᱱᱮ ᱰᱟᱠᱟ ᱟᱠᱟᱫ ᱠᱚᱣᱟ ᱥᱤᱝᱜᱩ ᱢᱟᱨᱰᱤ ᱱᱟᱦᱟᱜ᱾ ᱟᱨ ᱫᱮᱞᱟ ᱚᱱᱟ ᱨᱮᱜᱮ ᱱᱟᱦᱟᱜ ᱮᱱᱡᱚᱭ ᱯᱮ ᱛᱟᱵᱚᱱ᱾ ᱟᱨ ᱱᱚᱣᱟ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ, ᱦᱮᱸ ᱥᱮ᱾ ᱟᱨ ᱦᱚᱞᱟ ᱢᱟ ᱵᱟᱹᱧ ᱦᱮᱡ ᱞᱮᱱᱟ, ᱵᱟᱹᱧ ᱫᱮᱠᱷᱟᱣ ᱫᱟᱲᱮᱭᱟᱫ ᱯᱮᱭᱟ ᱵᱮᱥ ᱴᱷᱤᱠ᱾ ᱟᱨ ᱛᱮᱦᱮᱧ ᱫᱚ ᱱᱟᱦᱟᱜ ᱟᱹᱛᱩ ᱠᱚᱨᱮ ᱱᱟᱦᱟᱜ ᱫᱟᱬᱟ ᱵᱟᱲᱟ ᱜᱮ ᱱᱟᱦᱟᱜ ᱤᱧ ᱫᱮᱠᱷᱟᱣᱟᱫ ᱯᱮᱭᱟ᱾ ᱛᱚ ᱯᱷᱮᱢᱟᱥ ᱦᱮᱡ ᱯᱮ, ᱦᱮᱸ ᱥᱮ᱾ ᱟᱨ ᱚᱱᱛᱮ ᱜᱮ ᱱᱟᱦᱟᱜ ᱥᱯᱚᱴ ᱫᱚ ᱦᱩᱭᱩᱜ ᱠᱟᱱᱟ, ᱞᱮᱠᱤᱱ ᱚᱱᱛᱮ ᱱᱟᱦᱟᱜ ᱪᱟᱞᱟᱣ ᱦᱩᱭᱩᱜᱼᱟ, ᱦᱮᱸ ᱪᱮ᱾ ᱜᱟᱹᱰᱤ ᱮᱴᱟᱜ ᱥᱮᱫ ᱨᱤᱧ ᱵᱟᱹᱜᱤ ᱟᱠᱟᱫᱼᱟ᱾